ᱰᱟᱸᱰᱵᱩᱥ ᱜᱚᱨᱟᱢ ᱨᱮᱭᱟᱜ ᱢᱟᱲ ᱜᱷᱟᱹᱴᱤ ᱫᱚ ᱱᱚᱣᱟ ᱫᱚ ᱵᱟᱝ ᱠᱟᱱᱟ᱾ ᱢᱟᱹᱡᱷᱤ ᱵᱟᱵᱟ ᱵᱟᱭ ᱟᱲᱟᱜ ᱠᱮᱭᱟ, ᱯᱟᱞᱮᱱ ᱱᱚᱣᱟ ᱜᱚᱨᱟᱢ ᱨᱤᱱᱤᱡ ᱢᱟᱹᱡᱷᱤ ᱵᱟᱵᱟ ᱢᱟᱲ ᱜᱷᱟᱹᱴᱤ ᱨᱮᱫᱚ ᱯᱟᱞᱮ ᱵᱟᱭ ᱵᱚᱸᱜᱟ ᱦᱚᱪᱚᱣᱟᱜᱼᱟ᱾ ᱚᱱᱟᱛᱮ ᱴᱷᱟᱹᱣᱠᱟᱹ ᱥᱟᱺᱦᱤᱡ ᱵᱟᱲᱟᱭᱚᱜ ᱠᱟᱱᱟ, ᱱᱚᱣᱟ ᱫᱚ ᱢᱟᱲ ᱜᱷᱟᱹᱴᱤ ᱫᱚ ᱵᱟᱝ ᱠᱟᱱᱟ᱾ ᱟᱨ ᱵᱟᱨᱭᱟ ᱦᱚᱲ ᱛᱮᱜᱮ ᱢᱟᱲ ᱜᱷᱟᱹᱴᱤ ᱫᱚ ᱵᱟᱢ ᱧᱩᱛᱩᱢ ᱫᱟᱲᱮᱭᱟᱜᱼᱟ᱾ ᱥᱟᱹᱨᱤᱠᱤ ᱢᱟᱲ ᱜᱷᱟᱹᱴᱤ ᱨᱮ, ᱢᱤᱫᱴᱟᱝ ᱟᱹᱛᱩ ᱨᱮ ᱢᱟᱲ ᱜᱷᱟᱹᱴᱤ ᱫᱚ ᱟᱹᱰᱤ ᱰᱷᱮᱨ ᱛᱟᱦᱮᱱᱟ? ᱵᱟᱲᱜᱮ ᱡᱷᱟᱲᱜᱮ ᱨᱮᱦᱚᱸ ᱢᱟᱲ ᱜᱷᱟᱹᱴᱤ, ᱪᱤ ᱱᱤᱡᱚᱨᱟᱜ ᱵᱟᱹᱫ ᱴᱟᱺᱰᱤ ᱨᱮᱦᱚᱸ ᱡᱩᱫᱤᱢ ᱵᱟᱭᱮᱱᱟ, ᱚᱱᱟ ᱦᱚᱸ ᱢᱟᱲ ᱜᱷᱟᱹᱴᱤ ᱦᱩᱭᱩᱜᱼᱟ᱾ ᱥᱟᱹᱨᱤᱠᱤ ᱢᱟᱲ ᱜᱷᱟᱹᱴᱤ ᱫᱚ ᱢᱤᱫᱴᱟᱝ ᱜᱚᱨᱟᱢ ᱨᱮ ᱵᱟᱨᱭᱟ ᱦᱩᱭᱩᱜᱼᱟ? ᱟᱨ ᱦᱳᱭ, ᱠᱚᱲ ᱯᱟᱠᱚᱲ ᱦᱚᱸ ᱟᱹᱜᱩ ᱛᱚᱨᱟ ᱟᱠᱟᱫ ᱜᱮᱭᱟᱞᱮ᱾ ᱪᱤᱠᱟᱹᱛᱮ ᱦᱤᱨᱤ ᱞᱮ ᱦᱮᱡ ᱟᱠᱟᱱᱟ᱾ ᱦᱤᱨᱤ ᱫᱚ ᱮᱠᱮᱱ ᱛᱤ ᱫᱚ ᱵᱟᱢ ᱪᱟᱞᱟᱜᱼᱟ᱾ ᱵᱟᱝ ᱪᱚ ᱢᱟᱢᱚ ᱚᱲᱟᱜ, ᱵᱟᱝ ᱦᱚᱯᱚᱱ ᱮᱨᱟ ᱚᱲᱟᱜ, ᱠᱤ ᱵᱟᱝ ᱦᱚᱯᱚᱱ ᱮᱨᱟ ᱠᱚ ᱟᱭᱳ ᱵᱟᱵᱟ ᱚᱲᱟᱜ ᱠᱚ ᱦᱤᱡᱩᱜ, ᱠᱤ ᱵᱟᱝ ᱡᱟᱦᱟᱸᱭ ᱯᱮᱲᱟ ᱚᱲᱟᱜ ᱜᱮᱢ ᱪᱟᱞᱟᱜ, ᱮᱠᱮᱱ ᱛᱤ ᱫᱚ ᱟᱵᱚ ᱫᱚ ᱵᱟᱵᱚᱱ ᱪᱟᱞᱟᱜᱼᱟ᱾ ᱟᱵᱚ ᱥᱚᱢᱟᱡᱽ ᱨᱮ ᱢᱮᱱᱟᱜᱼᱟ, ᱟᱵᱚ ᱥᱟᱶᱛᱟ ᱨᱮ ᱢᱮᱱᱟᱜᱼᱟ, ᱮᱠᱮᱱ ᱛᱤ ᱫᱚ ᱦᱤᱨᱤ ᱫᱚ ᱵᱟᱵᱚᱱ ᱪᱟᱞᱟᱜᱼᱟ᱾ ᱡᱩᱫᱤ ᱱᱚᱣᱟ ᱜᱩᱨᱩ ᱦᱤᱨᱤ ᱛᱮ, ᱯᱮᱲᱟ ᱦᱤᱨᱤ ᱛᱮ ᱡᱚᱢᱟᱜ ᱟᱹᱜᱩ ᱛᱮ ᱡᱩᱫᱤ ᱥᱟᱶᱛᱟ ᱵᱚᱰᱮᱜ ᱠᱟᱱᱟ, ᱤᱱᱟᱹ ᱠᱷᱟᱱ ᱩᱱᱤ ᱦᱚᱲ ᱫᱚ ᱫᱩᱲᱩᱵ ᱵᱚᱱ ᱢᱟᱭ᱾ ᱱᱚᱝᱠᱟ ᱵᱟᱹᱲᱤᱡ ᱞᱮ ᱠᱟᱹᱢᱤᱭᱮᱫ ᱠᱷᱟᱱ ᱱᱚᱣᱟ ᱫᱚ ᱥᱟᱶᱛᱟ ᱨᱮ ᱞᱟᱹᱭ ᱢᱟᱭ ᱡᱮ ᱱᱚᱣᱟ ᱠᱚᱫᱚ ᱵᱟᱹᱲᱤᱡ ᱠᱟᱱᱟ, ᱡᱮ ᱯᱮᱲᱟ ᱦᱤᱨᱤ ᱡᱚᱦᱚᱜ ᱪᱮᱫ ᱠᱚᱲ ᱯᱟᱠᱚᱲ ᱵᱟᱢ ᱤᱫᱤ ᱫᱟᱲᱮᱭᱟᱜᱼᱟ ᱢᱮᱱᱛᱮ᱾ ᱤᱧᱟᱹᱜ ᱧᱩᱛᱩᱢ ᱫᱚ ᱠᱟᱨᱱᱟ ᱢᱩᱨᱢᱩ᱾ ᱛᱮᱦᱮᱧ ᱱᱚᱜᱼᱚᱭ ᱡᱮ ᱯᱮ ᱦᱮᱡ ᱟᱠᱟᱱᱟ ᱜᱩᱨᱩ ᱧᱮᱯᱮᱞ ᱧᱩᱛᱩᱢ ᱛᱮ, ᱛᱮᱦᱮᱧ ᱢᱟ ᱢᱟᱲᱜᱷᱟᱹᱴᱤ ᱛᱮᱯᱮ ᱦᱮᱡ ᱟᱠᱟᱱᱟ, ᱢᱟᱲᱜᱷᱟᱹᱴᱤ ᱨᱮᱯᱮ ᱵᱚᱸᱜᱟ ᱵᱩᱨᱩᱭᱮᱫᱼᱟ, ᱠᱚᱲ ᱠᱚ ᱯᱟᱠᱚᱲ ᱠᱚᱯᱮ ᱵᱚᱸᱜᱟᱭᱮᱫᱼᱟ, ᱠᱟᱭᱨᱟ ᱢᱤᱴᱷᱟᱹᱭ ᱱᱚᱰᱤᱭᱟᱹ ᱠᱚ ᱧᱮᱞᱚᱜ ᱠᱟᱱᱟ, ᱪᱮᱫ ᱵᱤᱱ ᱞᱟᱹᱭᱟ ᱚᱱᱟ ᱤᱫᱤ ᱠᱟᱛᱮ? ᱟᱹᱰᱤ ᱡᱚᱛᱷᱟᱛ ᱵᱤᱱ ᱠᱩᱠᱞᱤ ᱠᱮᱜᱼᱟ ᱵᱟᱹᱵᱩ᱾ ᱦᱳᱭ, ᱦᱮᱡ ᱟᱠᱟᱱ ᱜᱮᱭᱟᱞᱮ᱾ ᱛᱮᱦᱮᱧ ᱥᱩᱢᱩᱝ ᱫᱚ ᱵᱟᱝᱟ, ᱞᱟᱦᱟ ᱛᱮᱦᱚᱸ ᱞᱮ ᱦᱮᱡ ᱟᱠᱟᱱ ᱜᱮᱭᱟ᱾ ᱜᱚᱨᱚᱡᱽ ᱢᱮᱱᱟᱜᱼᱟ᱾ ᱟᱹᱰᱤ ᱞᱮ ᱫᱩᱞᱟᱹᱲ ᱠᱤᱱᱟ ᱚᱞ ᱜᱩᱨᱩ ᱜᱚᱢᱠᱮ ᱛᱤᱠᱤᱱ᱾ ᱟᱨ ᱟᱹᱠᱤᱱᱟᱜ ᱩᱫᱩᱜ ᱦᱚᱨ ᱚᱞᱪᱤᱠᱤ ᱪᱷᱟᱨᱟᱣ ᱯᱟᱥᱱᱟᱣ ᱟᱹᱰᱤ ᱞᱮ ᱠᱟᱹᱢᱤ ᱠᱟᱱᱟ ᱟᱨ ᱠᱟᱹᱢᱤ ᱤᱫᱤᱭᱟᱞᱮ᱾ ᱟᱨ ᱚᱸᱰᱮ ᱠᱷᱚᱱ ᱟᱞᱮ ᱪᱮᱫ ᱞᱮ ᱧᱟᱢ ᱟᱠᱟᱫᱼᱟ, ᱚᱱᱟ ᱤᱫᱤ ᱛᱮ ᱛᱤᱱᱟᱹᱜ ᱜᱚᱨᱚᱡᱽ ᱥᱟᱨᱥᱟᱜ ᱠᱟᱱᱟ, ᱢᱟᱱᱮ ᱩᱱᱟᱹᱜ ᱥᱩᱯᱩᱨ ᱥᱟᱹᱜᱟᱹᱭ ᱟᱠᱟᱱᱟᱞᱮ ᱱᱤᱛᱚᱜ, ᱫᱟᱱᱟᱝ ᱟᱠᱟᱱ ᱨᱮᱦᱚᱸ ᱠᱤᱱ ᱢᱮᱱᱟᱜ ᱠᱤᱱ ᱞᱮᱠᱟ ᱜᱮᱞᱮ ᱟᱹᱭᱠᱟᱹᱣᱟ᱾ ᱚᱱᱟᱛᱮ ᱫᱩᱞᱟᱹᱲ ᱟᱞᱟ ᱫᱚ ᱟᱨ ᱡᱟᱦᱟᱸ ᱜᱩᱨᱩ ᱦᱤᱨᱤ ᱢᱮᱱᱛᱮ ᱛᱮᱦᱮᱧ ᱫᱤᱱ ᱢᱤᱫᱴᱤᱡ ᱛᱚᱞ ᱟᱠᱟᱱᱟ, ᱢᱟᱜᱽ ᱢᱩᱞᱩᱜ ᱵᱩᱨᱩ ᱠᱩᱱᱟᱹᱢᱤ ᱨᱮ, ᱛᱚ ᱟᱞᱮ ᱦᱚᱸᱞᱮ ᱥᱚᱦᱚᱨ ᱥᱮᱴᱮᱨ ᱟᱠᱟᱱᱟ᱾ ᱟᱫᱚ ᱦᱟᱦᱟᱲᱟ ᱜᱮ ᱟᱹᱰᱤ ᱟᱹᱭᱠᱟᱹᱜ ᱠᱟᱱᱟ ᱵᱟᱹᱵᱩ, ᱛᱮᱦᱮᱧ ᱡᱚᱠᱷᱚᱱ ᱟᱸᱡᱚᱢᱮᱫᱟ ᱞᱤᱧ ᱟᱹᱵᱤᱱᱟᱜ ᱢᱚᱪᱟ ᱠᱷᱚᱱ ᱡᱮ ᱢᱮᱱᱮᱫᱟ ᱠᱚ ᱦᱚᱲ, ᱢᱟᱲ ᱜᱷᱟᱹᱴᱤ ᱨᱮᱯᱮ ᱵᱚᱸᱜᱟ ᱵᱩᱨᱩᱭᱮᱫᱟ᱾ ᱟᱫᱚ ᱚᱱᱟ ᱠᱟᱛᱷᱟ ᱫᱚ ᱵᱟᱝ ᱠᱟᱱᱟ, ᱟᱞᱮᱭᱟᱜ ᱩᱭᱦᱟᱹᱨ ᱫᱚ ᱚᱱᱟ ᱫᱚ ᱵᱟᱝ ᱠᱟᱱᱟ᱾ ᱦᱩᱭ ᱫᱟᱲᱮᱭᱟᱜᱼᱟ ᱚᱠᱚᱭ ᱩᱱᱤ ᱚᱱᱠᱟᱭ ᱩᱭᱦᱟᱹᱨ ᱧᱟᱢ ᱟᱠᱟᱫᱟ ᱢᱟᱲᱜᱷᱟᱹᱴᱤ ᱢᱮᱱᱛᱮ, ᱚᱱᱟ ᱢᱮᱱᱛᱮ ᱩᱭᱦᱟᱹᱨᱮᱫ ᱜᱮᱭᱟᱭ, ᱢᱮᱱᱠᱷᱟᱱ ᱟᱞᱮ ᱫᱚ ᱱᱟᱦᱟᱜ ᱚᱱᱠᱟ ᱫᱚ ᱵᱟᱞᱮ ᱩᱭᱦᱟᱹᱨ ᱧᱟᱢ ᱠᱟᱫᱟ᱾ ᱪᱤᱠᱟᱹᱛᱮ ᱰᱟᱸᱰᱵᱩᱥ ᱜᱚᱨᱟᱢ ᱨᱮᱭᱟᱜ ᱢᱟᱲᱜᱷᱟᱹᱴᱤ ᱫᱚ ᱱᱚᱣᱟ ᱫᱚ ᱵᱟᱝ ᱠᱟᱱᱟ, ᱴᱷᱟᱹᱣᱠᱟᱹ ᱥᱟᱺᱦᱤᱡ ᱞᱮ ᱵᱟᱰᱟᱭᱟ᱾ ᱡᱩᱫᱤ ᱢᱟᱲᱜᱷᱟᱹᱴᱤ ᱠᱟᱱᱟ, ᱤᱱᱟᱹ ᱠᱷᱟᱱ ᱫᱚ ᱦᱩᱱᱟᱹᱝ ᱱᱚᱰᱮ ᱜᱩᱨᱩ ᱟᱭᱳ ᱜᱩᱨᱩ ᱵᱟᱵᱟ ᱪᱷᱟᱰᱟ ᱠᱟᱛᱮᱫ ᱟᱨᱦᱚᱸ ᱱᱚᱣᱟ ᱜᱚᱨᱟᱢ ᱨᱤᱱ ᱦᱚᱲ ᱠᱚ ᱵᱟᱭ ᱠᱟᱠᱚᱣᱟ᱾ ᱟᱨ ᱢᱟᱹᱡᱷᱤ ᱵᱟᱵᱟ ᱵᱟᱭ ᱟᱲᱟᱜ ᱠᱮᱭᱟ, ᱯᱟᱞᱮᱱ ᱱᱚᱣᱟ ᱜᱚᱨᱟᱢ ᱨᱤᱱᱤᱡ ᱢᱟᱹᱡᱷᱤ ᱵᱟᱵᱟ ᱢᱟᱲᱜᱷᱟᱹᱴᱤ ᱨᱮᱫᱚ ᱯᱟᱞᱮ ᱵᱟᱭ ᱵᱚᱸᱜᱟ ᱦᱚᱪᱚᱣᱟᱜᱼᱟ᱾ ᱚᱱᱟᱛᱮ ᱴᱷᱟᱹᱣᱠᱟᱹ ᱥᱟᱺᱦᱤᱡ ᱵᱟᱰᱟᱭᱚᱜ ᱠᱟᱱᱟ, ᱱᱚᱣᱟ ᱫᱚ ᱢᱟᱲᱜᱷᱟᱹᱴᱤ ᱫᱚ ᱵᱟᱝ ᱠᱟᱱᱟ᱾ ᱟᱨ ᱵᱟᱨᱭᱟ ᱦᱚᱲ ᱛᱮᱜᱮ ᱢᱟᱲᱜᱷᱟᱹᱴᱤ ᱫᱚ ᱵᱟᱢ ᱧᱩᱛᱩᱢ ᱫᱟᱲᱮᱭᱟᱜᱼᱟ᱾ ᱡᱩᱫᱤᱭᱳ ᱱᱩᱠᱤᱱ ᱜᱮ ᱟᱵᱚ ᱵᱟᱲᱜᱮ ᱥᱮᱫ ᱨᱮᱜᱮ ᱡᱩᱫᱤ ᱢᱤᱫ ᱠᱚᱬ ᱨᱮᱵᱚᱱ ᱵᱟᱭ ᱠᱟᱫ ᱠᱤᱱᱟ ᱦᱩᱱᱟᱹᱝᱚᱜ, ᱟᱨ ᱚᱸᱰᱮ ᱜᱮᱵᱚᱱ ᱚᱲᱟᱜ ᱟᱹᱠᱤᱱ ᱫᱩᱣᱟᱹᱨ ᱟᱹᱠᱤᱱ ᱦᱩᱱᱟᱹᱝᱚᱜ, ᱯᱟᱨᱟᱵᱽ ᱯᱤᱪᱷᱤ ᱯᱩᱱᱟᱹᱭ ᱯᱤᱪᱷᱤ ᱜᱮᱡ ᱜᱩᱨᱤᱡ ᱥᱟᱯᱷᱟ ᱠᱟᱛᱮᱫ ᱯᱤᱴᱷᱟᱹ ᱞᱟᱴᱷᱟ ᱟᱨ ᱦᱟᱺᱰᱤ ᱠᱚᱦᱚᱸ ᱵᱚᱱ ᱪᱚᱰᱚᱨ ᱟᱹᱠᱤᱱᱟ, ᱚᱱᱟ ᱫᱚ ᱪᱮᱫᱟᱜ ᱢᱟᱲᱜᱷᱟᱹᱴᱤ ᱵᱟᱵᱚᱱ ᱢᱮᱱᱟ? ᱟᱨ ᱱᱚᱣᱟ ᱠᱷᱟᱱ ᱢᱟᱲᱜᱷᱟᱹᱴᱤ ᱵᱚᱱ ᱢᱮᱱᱮᱜᱼᱟ᱾ ᱥᱟᱹᱨᱤ ᱠᱤ ᱢᱟᱲᱜᱷᱟᱹᱴᱤ ᱨᱮ, ᱢᱤᱫᱴᱟᱝ ᱟᱹᱛᱩ ᱨᱮ ᱢᱟᱲᱜᱷᱟᱹᱴᱤ ᱫᱚ ᱟᱹᱰᱤ ᱰᱷᱮᱨ ᱛᱟᱦᱮᱱᱟ? ᱵᱟᱲᱜᱮ ᱡᱷᱟᱲᱜᱮ ᱨᱮᱦᱚᱸ ᱢᱟᱲᱜᱷᱟᱹᱴᱤ, ᱪᱤ ᱱᱤᱡᱚᱨᱟᱜ ᱵᱟᱹᱫ ᱴᱟᱺᱰᱤ ᱨᱮᱦᱚᱸ ᱡᱩᱫᱤᱢ ᱵᱟᱭᱮᱱᱟ, ᱚᱱᱟ ᱦᱚᱸ ᱢᱟᱲᱜᱷᱟᱹᱴᱤ ᱦᱩᱭᱩᱜᱼᱟ᱾ ᱤᱧ ᱟᱹᱵᱤᱱ ᱫᱟᱨᱟᱭ ᱛᱮᱜᱮ ᱱᱟᱦᱟᱜ ᱤᱧ ᱦᱚᱸ ᱠᱩᱠᱞᱤᱧ ᱫᱚᱦᱚ ᱠᱟᱫᱟ, ᱡᱟᱦᱟᱸᱭ ᱜᱮ ᱡᱩᱫᱤ ᱢᱮᱱ ᱟᱠᱟᱫ ᱵᱮᱱᱟᱭ ᱢᱟᱲᱜᱷᱟᱹᱴᱤ ᱠᱟᱱᱟ, ᱥᱟᱹᱨᱤ ᱠᱤ ᱢᱟᱲᱜᱷᱟᱹᱴᱤ ᱫᱚ ᱢᱤᱫᱴᱟᱝ ᱜᱚᱨᱟᱢ ᱨᱮ ᱵᱟᱨᱭᱟ ᱦᱩᱭᱩᱜᱼᱟ? ᱟᱥᱚᱜᱼᱟ ᱱᱟᱦᱟᱜ ᱤᱧ ᱡᱟᱦᱟᱸ ᱛᱤᱥ ᱟᱨᱦᱚᱸ ᱵᱚᱱ ᱧᱟᱯᱟᱢ ᱨᱮᱫᱚ ᱛᱮᱞᱟ ᱱᱟᱦᱟᱜ ᱵᱚᱱ ᱞᱟᱹᱭᱟᱹᱧᱟ᱾ ᱟᱨ ᱦᱳᱭ, ᱠᱚᱲ ᱯᱟᱠᱚᱲ ᱦᱚᱸ ᱟᱹᱜᱩ ᱛᱚᱨᱟ ᱟᱠᱟᱫ ᱜᱮᱭᱟᱞᱮ᱾ ᱪᱤᱠᱟᱹᱛᱮ ᱦᱤᱨᱤ ᱞᱮ ᱦᱮᱡ ᱟᱠᱟᱱᱟ᱾ ᱦᱤᱨᱤ ᱫᱚ ᱮᱠᱮᱱ ᱛᱤ ᱫᱚ ᱵᱟᱢ ᱪᱟᱞᱟᱜᱼᱟ, ᱵᱟᱝ ᱪᱚ ᱢᱟᱢᱚ ᱚᱲᱟᱜ, ᱵᱟᱝ ᱦᱚᱯᱚᱱ ᱮᱨᱟ ᱚᱲᱟᱜ, ᱠᱤ ᱵᱟᱝ ᱦᱚᱯᱚᱱ ᱮᱨᱟ ᱠᱚ ᱟᱭᱳ ᱵᱟᱵᱟ ᱚᱲᱟᱜ ᱠᱚ ᱦᱤᱡᱩᱜ, ᱠᱤ ᱵᱟᱝ ᱡᱟᱦᱟᱸᱭ ᱯᱮᱲᱟ ᱚᱲᱟᱜ ᱜᱮᱢ ᱪᱟᱞᱟᱜ, ᱮᱠᱮᱱ ᱛᱤ ᱫᱚ ᱟᱵᱚ ᱫᱚ ᱵᱟᱵᱚᱱ ᱪᱟᱞᱟᱜᱼᱟ᱾ ᱟᱵᱚ ᱥᱚᱢᱟᱡᱽ ᱨᱮ ᱢᱮᱱᱟᱜᱼᱟ, ᱟᱵᱚ ᱥᱟᱶᱛᱟ ᱨᱮ ᱢᱮᱱᱟᱜᱼᱟ, ᱮᱠᱮᱱ ᱛᱤ ᱫᱚ ᱦᱤᱨᱤ ᱫᱚ ᱵᱟᱵᱚᱱ ᱪᱟᱞᱟᱜᱼᱟ᱾ ᱡᱟᱦᱟᱸᱭ ᱚᱲᱟᱜ ᱦᱤᱨᱤ ᱵᱚᱱ ᱪᱟᱞᱟᱜᱼᱟ, ᱚᱱᱟ ᱚᱲᱟᱜ ᱨᱮᱱ ᱜᱤᱫᱽᱨᱟᱹ ᱠᱚ ᱟᱨ ᱡᱟᱦᱟᱸ ᱵᱟᱝ ᱧᱮᱞᱚᱜ ᱠᱚ, ᱡᱟᱦᱟᱸ ᱵᱷᱤᱛᱟᱹᱨ ᱫᱩᱣᱟᱹᱨ ᱨᱮ ᱢᱮᱱᱟᱜ ᱠᱚ, ᱟᱨ ᱠᱤ ᱵᱟᱝ ᱥᱤᱢᱟᱹ ᱥᱟᱲᱮ ᱢᱮᱱᱟᱠᱚ, ᱦᱚᱯᱚᱱ ᱮᱨᱟ ᱠᱚ ᱡᱟᱣ ᱫᱚ ᱦᱟᱺᱰᱤ ᱵᱚᱱ ᱫᱤᱯᱤᱞ ᱟᱹᱜᱩᱭᱟ, ᱥᱟᱺᱜᱤᱧ ᱠᱷᱚᱱ ᱜᱮ ᱜᱚᱨᱟᱢ ᱨᱤᱱ ᱥᱤᱢᱟᱹ ᱥᱟᱲᱮ ᱵᱚᱸᱜᱟ ᱠᱚᱠᱚ ᱠᱚᱭᱚᱜ ᱫᱟᱨᱟᱢ ᱠᱟᱜᱼᱟ, ᱦᱟᱹᱱᱤ ᱢᱟᱨᱟᱝ ᱢᱟᱹᱭ ᱥᱮ ᱦᱩᱰᱤᱧ ᱢᱟᱹᱭ ᱥᱮ ᱯᱷᱟᱞᱱᱟ ᱢᱟᱹᱭᱮ ᱦᱤᱡᱩᱜ ᱠᱟᱱᱟ, ᱦᱟᱺᱰᱤ ᱫᱤᱯᱤᱞ ᱟᱹᱜᱩ ᱟᱠᱟᱫ ᱞᱮᱭᱟᱭ, ᱴᱩᱠᱩᱡ ᱨᱮᱵᱚ ᱫᱤᱯᱤᱞ ᱤᱫᱤ ᱛᱟᱦᱮᱸᱫ ᱟᱨ ᱠᱷᱟᱹᱡᱟᱹᱲᱤ ᱵᱚᱱ ᱫᱤᱯᱤᱞ ᱠᱟᱜ ᱠᱟᱱᱟ᱾ ᱟᱵᱚ ᱥᱚᱢᱟᱡᱽ ᱨᱮᱫᱚ ᱠᱷᱟᱹᱡᱟᱹᱲᱤ ᱟᱹᱰᱤ ᱢᱟᱨᱟᱝ, ᱢᱟᱱᱮ ᱯᱨᱚᱥᱟᱫᱤ ᱞᱮᱠᱟᱱᱟᱜ ᱡᱤᱱᱤᱥ ᱠᱟᱱᱟ᱾ ᱟᱨ ᱚᱱᱟᱜᱮ ᱵᱷᱤᱛᱟᱹᱨ ᱨᱮᱵᱚᱱ ᱪᱩᱨᱩᱡᱮᱫ ᱠᱟᱱ ᱛᱟᱦᱮᱸᱫ᱾ ᱟᱨᱦᱚᱸ ᱱᱤᱡᱮᱨ ᱚᱲᱟᱜ ᱨᱮ ᱡᱟᱦᱟᱸᱭ ᱜᱮᱵᱚᱱ ᱪᱟᱥ ᱠᱤᱨᱥᱤ ᱟᱠᱟᱱ, ᱪᱮ ᱵᱟᱲᱜᱮ ᱨᱮ ᱡᱷᱟᱲᱜᱮ ᱨᱮ, ᱠᱟᱭᱨᱟ ᱦᱩᱭᱮᱱ, ᱠᱤ ᱵᱟᱝ ᱥᱩᱭᱛᱟᱹᱢ ᱦᱩᱭᱮᱱ, ᱠᱤ ᱵᱟᱝ ᱟᱨᱦᱚᱸ ᱟᱭᱢᱟ ᱡᱚᱢ ᱛᱮᱭᱟᱜ, ᱚᱱᱟ ᱢᱩᱫᱽᱨᱮ ᱢᱟᱫᱟᱨᱜᱚᱢ ᱠᱚᱦᱚᱸ ᱦᱩᱭ ᱫᱟᱲᱮᱭᱟᱜᱼᱟ, ᱠᱤ ᱵᱟᱝ ᱪᱟᱥᱵᱟᱥ ᱟᱠᱟᱫ ᱵᱚᱱ ᱡᱟᱦᱟᱱᱟᱜ ᱜᱮ ᱱᱟᱦᱟᱜ ᱡᱚᱢ ᱛᱮᱭᱟᱜ ᱞᱮᱠᱟᱱᱟᱜ ᱠᱚ ᱡᱚᱛᱚ ᱜᱮᱵᱚᱱ ᱤᱫᱤ ᱛᱟᱨᱟᱭᱟ᱾ ᱟᱨ ᱯᱟᱞᱮᱱ ᱚᱱᱠᱟᱱᱟᱜ ᱫᱚ ᱵᱟᱝ ᱠᱟᱱᱟ ᱡᱮ ᱡᱟᱦᱟᱸ ᱪᱮ ᱵᱟᱹᱲᱤᱡᱟᱜ ᱵᱚᱱ ᱟᱹᱜᱩ ᱛᱟᱨᱟᱭᱮᱜᱼᱟ, ᱡᱚᱢ ᱡᱤᱱᱤᱥ ᱜᱮᱵᱚᱱ ᱟᱹᱜᱩᱭᱮᱜᱼᱟ᱾ ᱚᱱᱮᱧ ᱞᱟᱹᱭ ᱠᱮᱫ ᱞᱮᱠᱟᱛᱮ ᱯᱮᱲᱟ ᱦᱤᱨᱤ ᱫᱚ ᱮᱠᱮᱱ ᱛᱤ ᱫᱚ ᱵᱟᱵᱚᱱ ᱪᱟᱞᱟᱜᱼᱟ᱾ ᱚᱱᱟᱛᱮ ᱟᱹᱜᱩ ᱛᱟᱨᱟ ᱟᱠᱟᱫ ᱜᱮᱭᱟᱞᱮ ᱟᱨ ᱪᱟᱞᱮᱫ ᱜᱮᱭᱟᱞᱮ, ᱚᱱᱟ ᱫᱚ ᱜᱚᱨᱚᱡᱽ ᱜᱮᱞᱮ ᱪᱟᱞᱮᱫᱟ᱾ ᱯᱟᱞᱮᱱ ᱱᱚᱣᱟ ᱛᱮᱫᱚ ᱵᱟᱝᱞᱮ ᱵᱟᱹᱲᱤᱡ ᱟᱠᱟᱫ, ᱟᱞᱮ ᱞᱮ ᱩᱭᱦᱟᱹᱨᱮᱫᱟ᱾ ᱡᱩᱫᱤ ᱱᱚᱣᱟ ᱛᱮ ᱥᱚᱢᱟᱡᱽ ᱵᱚᱰᱮᱜ ᱠᱟᱱ ᱠᱷᱟᱱ, ᱡᱩᱫᱤ ᱱᱚᱣᱟ ᱜᱩᱨᱩ ᱦᱤᱨᱤᱛᱮ, ᱯᱮᱲᱟ ᱦᱤᱨᱤᱛᱮ, ᱡᱚᱢᱟᱜ ᱟᱹᱜᱩᱛᱮ ᱡᱩᱫᱤ ᱥᱟᱶᱛᱟ ᱵᱚᱰᱮᱜ ᱠᱟᱱᱟ, ᱤᱱᱟᱹ ᱠᱷᱟᱱ ᱩᱱᱤ ᱦᱚᱲ ᱫᱚ ᱫᱩᱲᱩᱵ ᱵᱚᱱ ᱢᱟᱭ᱾ ᱱᱚᱝᱠᱟ ᱵᱟᱹᱲᱤᱡ ᱞᱮ ᱠᱟᱹᱢᱤᱭᱮᱫ ᱠᱷᱟᱱ ᱱᱚᱣᱟ ᱫᱚ ᱥᱟᱶᱛᱟ ᱨᱮ ᱞᱟᱹᱭ ᱢᱟᱭ ᱡᱮ ᱱᱚᱣᱟ ᱠᱚᱫᱚ ᱵᱟᱹᱲᱤᱡ ᱠᱟᱱᱟ, ᱡᱮ ᱯᱮᱲᱟ ᱦᱤᱨᱤ ᱡᱚᱦᱚᱜ ᱪᱮᱫ ᱠᱚᱲ ᱯᱟᱠᱚᱲ ᱵᱟᱢ ᱤᱫᱤ ᱫᱟᱲᱮᱭᱟᱜᱼᱟ ᱢᱮᱱᱛᱮ᱾ ᱚᱱᱟ ᱢᱟ ᱵᱟᱝᱞᱮ ᱵᱟᱰᱟᱭ ᱟᱠᱟᱫ ᱛᱮ, ᱟᱫᱚ ᱵᱟᱰᱟᱭ ᱞᱮᱠᱷᱟᱱ ᱫᱚᱞᱮ ᱦᱩᱭ ᱫᱟᱲᱮᱭᱟᱜᱼᱟ ᱞᱮ ᱟᱸᱡᱚᱢ ᱜᱮᱪᱚ, ᱢᱮᱱᱠᱷᱟᱱ ᱥᱮᱫᱟᱭ ᱠᱷᱚᱱ ᱞᱮ ᱧᱮᱞ ᱟᱹᱜᱩ ᱟᱠᱟᱫᱼᱟ, ᱯᱮᱲᱟ ᱦᱤᱨᱤ ᱫᱚ ᱮᱠᱮᱱ ᱛᱤ ᱫᱚ ᱵᱟᱠᱚ ᱪᱟᱞᱟᱜᱼᱟ᱾ ᱚᱱᱟ ᱛᱮᱞᱮ ᱥᱟᱵ ᱛᱟᱨᱟ ᱟᱠᱟᱫ ᱜᱮᱭᱟ, ᱠᱚᱲ ᱯᱟᱠᱚᱲ ᱦᱚᱸᱞᱮ ᱮᱢ ᱠᱮᱫ ᱜᱮᱭᱟ᱾